ᱯᱩᱭᱞᱩ ᱨᱮ ᱥᱟᱱᱟᱢ ᱠᱚᱜᱮ ᱡᱚᱦᱟᱨ᱾ ᱛᱚ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱥᱟᱜ ᱠᱟᱹᱱᱟᱹᱧ ᱡᱚᱛᱚ ᱜᱮ ᱱᱟᱯᱟᱭ ᱟᱨ ᱢᱚᱡᱽ ᱨᱮᱜᱮ ᱢᱮᱱᱟᱜ ᱯᱮᱭᱟ᱾ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ ᱟᱨ ᱢᱤᱫᱴᱮᱱ ᱵᱞᱚᱜ ᱵᱷᱤᱰᱤᱭᱳ ᱨᱮ ᱥᱟᱹᱜᱩᱱ ᱫᱟᱨᱟᱢᱮᱫ ᱯᱮᱭᱟᱹᱧ᱾ ᱛᱚ ᱧᱮᱞ ᱛᱟᱵᱚᱱ ᱯᱮ ᱮᱛᱚᱦᱚᱵ ᱠᱷᱚᱱ ᱢᱩᱪᱟᱹᱫ ᱫᱷᱟᱹᱵᱤᱡ᱾ ᱟᱨ ᱡᱩᱫᱤ ᱡᱟᱦᱟᱸᱭ ᱠᱚᱯᱮ ᱱᱟᱣᱟ ᱜᱮᱭᱟ ᱠᱷᱟᱡ ᱛᱚ ᱱᱚᱣᱟ ᱟᱵᱚᱣᱟᱜ M2B Santali blog channel subscribe ᱛᱟᱵᱚᱱ ᱯᱮ, ᱥᱟᱯᱳᱨᱴ ᱮᱢᱟᱹᱧ ᱛᱟᱵᱚᱱ ᱯᱮ ᱢᱮᱱᱛᱮ ᱟᱥᱤᱧ ᱫᱚᱦᱚᱭᱮᱫᱼᱟ᱾ ᱛᱚ ᱱᱚᱣᱟ ᱜᱟᱹᱰᱤ ᱟᱱᱞᱳᱰᱤᱝ ᱵᱞᱚᱜ ᱵᱷᱤᱰᱤᱭᱳ ᱱᱚᱣᱟ ᱯᱟᱨᱴ 2 ᱠᱟᱱ ᱛᱟᱵᱚᱱᱟ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱚᱞᱚ ᱛᱚᱵᱮ ᱵᱚᱱ ᱮᱛᱚᱦᱚᱵ ᱞᱮᱱ ᱜᱮ᱾ ᱟᱨ ᱱᱚᱸᱰᱮᱱᱟᱜ ᱢᱤᱫᱴᱮᱱ ᱢᱤᱫᱴᱮᱱ ᱡᱟᱭᱜᱟ ᱧᱮᱞᱚᱜ ᱞᱟᱹᱜᱤᱫ ᱡᱟᱭᱜᱟ᱾ ᱛᱚ ᱜᱟᱹᱰᱤ ᱛᱮ ᱟᱯ ᱰᱟᱣᱩᱱ ᱞᱮᱠᱷᱟᱡ ᱫᱚ ᱧᱮᱞᱚᱜ ᱛᱮ ᱟᱹᱰᱤ ᱢᱚᱡᱽ ᱵᱩᱡᱩᱜ ᱜᱮᱭᱟ, ᱪᱮᱛᱟᱱ ᱨᱮᱢ ᱛᱟᱦᱮᱱᱟ ᱡᱮ ᱮᱠᱫᱚᱢ ᱢᱚᱡᱟ ᱛᱮᱢ ᱧᱮᱞ ᱧᱟᱢᱟ᱾ ᱟᱨ ᱥᱮᱫ ᱠᱷᱚᱡ ᱦᱚᱸ ᱱᱚᱛᱮ ᱠᱷᱚᱡ ᱦᱚᱸ ᱦᱟᱱᱛᱮ ᱠᱷᱚᱡ ᱦᱚᱸ ᱯᱩᱨᱟᱹ ᱢᱟᱱᱮ ᱡᱟᱦᱟᱸ ᱥᱮᱫ ᱜᱮ ᱤᱪᱪᱷᱟ ᱚᱱᱛᱮ ᱜᱮᱢ ᱧᱮᱞ ᱫᱟᱲᱮᱭᱟᱜᱼᱟ ᱜᱟᱹᱰᱤ ᱛᱮ ᱪᱟᱞᱟᱣ ᱞᱮᱠᱷᱟᱡ᱾ ᱚᱱᱠᱟ ᱢᱟᱱᱮ ᱵᱟᱥ ᱛᱮ ᱪᱟᱞᱟᱣ ᱞᱮᱠᱷᱟᱡ ᱫᱚ ᱥᱤᱴ ᱨᱮ ᱢᱤᱫ ᱟᱲᱮ ᱦᱮᱢ ᱫᱩᱲᱩᱵ ᱠᱚᱜᱼᱟ, ᱛᱚ ᱚᱱᱟ ᱠᱷᱟᱹᱛᱤᱨ ᱢᱟᱱᱮ ᱢᱤᱫ ᱟᱲᱮ ᱫᱩᱲᱩᱵ ᱞᱮᱠᱷᱟᱡ ᱫᱚ ᱥᱚᱵ ᱥᱮᱱᱟᱜ ᱵᱟᱢ ᱧᱮᱞ ᱧᱟᱢᱟ᱾ ᱟᱨ ᱱᱚᱝᱠᱟᱱ ᱜᱟᱹᱰᱤ ᱨᱮ ᱫᱩᱲᱩᱵ ᱞᱮᱠᱷᱟᱡ ᱫᱚ ᱞᱟᱦᱟ ᱥᱮᱫ ᱠᱷᱚᱡ ᱮᱢ ᱧᱮᱞ ᱧᱟᱢᱟ ᱯᱩᱨᱟᱹ, ᱢᱟᱱᱮ ᱟᱨᱦᱚᱸ ᱞᱟᱦᱟ ᱥᱮᱱᱟᱜ ᱡᱤᱱᱟᱹᱜ ᱠᱷᱟᱹᱱᱤ ᱢᱟᱱᱮ ᱵᱷᱤᱭᱩ ᱚᱱᱟᱢ ᱡᱚᱛᱚ ᱠᱮᱯᱪᱟᱨ ᱫᱟᱲᱮᱭᱟᱜᱼᱟ᱾ ᱛᱚ ᱛᱤᱦᱤᱧ ᱫᱚ ᱫᱮᱵᱟᱨ ᱫᱤᱱ, ᱫᱮᱵᱟᱨ ᱫᱤᱱ ᱫᱚ ᱢᱟᱱᱮ ᱪᱷᱩᱴᱤ ᱜᱮᱭᱟ ᱠᱳᱢᱯᱟᱱᱤ ᱥᱮᱫ ᱠᱷᱚᱡ᱾ ᱛᱤᱦᱤᱧ ᱱᱚᱣᱟ ᱡᱟᱦᱟᱸᱴᱟᱜ ᱞᱮ ᱰᱤᱭᱩᱴᱤᱭᱮᱫᱼᱟ ᱚᱱᱟ ᱫᱚ ᱩᱯᱤ ᱦᱩᱭᱩᱜ ᱠᱟᱱ ᱛᱟᱞᱮᱭᱟ᱾ ᱚᱱᱠᱟ ᱨᱮ ᱢᱟᱱᱮ ᱦᱟᱡᱽᱨᱟᱹ ᱟᱨ ᱩᱯᱤ ᱨᱮᱱᱟᱜ ᱯᱚᱭᱥᱟ ᱚᱱᱠᱟᱛᱮ ᱢᱮᱱ ᱜᱮᱭᱟ ᱠᱚ ᱰᱚᱵᱚᱞ ᱰᱚᱵᱚᱞ ᱯᱚᱭᱥᱟ ᱧᱟᱢᱚᱜ ᱜᱮᱭᱟ᱾ ᱩᱴᱤ ᱨᱮᱱᱟᱜ ᱫᱚ ᱩᱴᱤ ᱜᱮ ᱤᱱᱟᱹᱜ ᱜᱮ ᱴᱟᱠᱟ ᱧᱟᱢᱚᱜᱼᱟ᱾ ᱛᱚ ᱚᱱᱟ ᱰᱤᱭᱩᱴᱤ ᱫᱮᱵᱟ ᱫᱤᱱ ᱪᱷᱩᱴᱤ ᱨᱮᱱᱟᱜ ᱡᱮ ᱚᱱᱟ ᱠᱳᱢᱯᱟᱱᱤ ᱥᱮᱫ ᱠᱷᱚᱡ ᱚᱱᱟ ᱦᱚᱸ ᱚᱞᱚᱜ ᱜᱮᱭᱟ, ᱛᱚ ᱢᱮᱱᱛᱮ ᱰᱚᱵᱚᱞᱚᱜ ᱜᱮᱭᱟ ᱢᱮᱱ ᱜᱮᱭᱟ ᱠᱚ, ᱚᱱᱟ ᱜᱮ ᱢᱮᱱ ᱜᱮᱭᱟ ᱠᱚ ᱪᱷᱩᱴᱤ ᱫᱤᱱ ᱠᱟᱹᱢᱤ ᱞᱮᱠᱷᱟᱡ ᱰᱚᱵᱚᱞ ᱯᱚᱭᱥᱟ ᱧᱟᱢᱚᱜ ᱜᱮᱭᱟ᱾ ᱞᱟᱦᱟᱛᱮ ᱤᱧ ᱦᱮᱡ ᱞᱮᱱᱟᱹᱧ ᱵᱟᱝ, ᱛᱚᱠᱷᱚᱱ ᱫᱚ ᱢᱟᱱᱮ ᱱᱚᱣᱟ ᱪᱮᱱᱱᱟᱭ ᱛᱟᱨᱟᱢᱟᱱᱤ ᱨᱤᱧ ᱛᱟᱦᱮᱸ ᱞᱮᱱᱟ᱾ ᱚᱱᱟ ᱦᱚᱥᱯᱤᱴᱟᱞ ᱨᱮ ᱦᱤᱡᱩᱜ ᱮᱱᱟ ᱦᱚᱲ ᱫᱚ᱾ ᱦᱮᱸ? ᱱᱚᱣᱟ ᱦᱚᱥᱯᱤᱴᱟᱞ ᱨᱮ ᱦᱤᱡᱩᱜ ᱮᱱᱟ ᱠᱚ, ᱯᱚᱭᱥᱟ ᱧᱟᱢ ᱞᱮᱠᱟ ᱢᱟᱱᱮ᱾ ᱟᱪᱪᱷᱟ, ᱱᱚᱣᱟ ᱨᱮ ᱢᱟᱱᱮ ESI card ᱡᱟᱦᱟᱸᱭᱟᱜ ᱢᱮᱱᱟᱜᱼᱟ, ᱩᱱᱠᱩ ᱠᱚ ᱯᱷᱨᱤ ᱛᱮᱜᱮ ᱮᱞᱟᱡᱽ᱾ ᱦᱮᱸ, ᱦᱮᱸ᱾ ᱡᱟᱦᱟᱸᱭᱟᱜ ESI card ᱢᱮᱱᱟᱜᱼᱟ᱾ ᱦᱮᱸ᱾ ᱚᱱᱟ ᱵᱟᱝ? ᱱᱚᱣᱟ ᱡᱟᱦᱟᱸᱴᱟᱜ ᱥᱩᱱᱤᱛᱟ ᱦᱚᱥᱯᱤᱴᱟᱞ ᱯᱮ ᱧᱮᱞ ᱮᱫᱟ, ᱱᱚᱣᱟ ᱫᱚ ᱦᱚᱥᱯᱤᱴᱟᱞ ᱠᱟᱱᱟ, ᱤᱱᱟᱹᱜ ᱢᱟᱨᱟᱝ ᱯᱮ ᱧᱮᱞ ᱫᱟᱲᱮᱭᱟᱜ ᱠᱟᱱᱟ ᱯᱮ ᱚᱸᱰᱮ᱾ ᱛᱤᱱᱟᱹᱜ ᱠᱷᱤᱱ ᱱᱚᱝᱠᱟᱛᱮ ᱠᱟᱞᱟᱨᱤᱝ ᱞᱟᱜᱟᱣ ᱠᱟᱱᱟ, ᱚᱱᱟ ᱡᱚᱛᱚ ᱦᱚᱸ ᱦᱚᱥᱯᱤᱴᱟᱞ ᱜᱮ ᱠᱟᱱᱟ, ᱤᱱᱟᱹᱜ ᱢᱟᱨᱟᱝ ᱦᱚᱥᱯᱤᱴᱟᱞ ᱧᱮᱞ ᱫᱟᱲᱮᱭᱟᱜ ᱠᱟᱱᱟ ᱯᱮ ᱜᱟᱛᱮ ᱠᱚ᱾ ᱮᱱᱟᱝ ᱡᱟᱦᱟᱸᱴᱟᱜ ᱜᱮᱴ ᱱᱚᱜᱼᱚᱭ ᱧᱮᱞ ᱯᱮ, ᱚᱱᱮ ᱚᱱᱟ ᱜᱮᱴ ᱠᱟᱱᱟ ᱱᱚᱜᱼᱚ ᱱᱚᱣᱟ, ᱡᱟᱦᱟᱸᱴᱟᱜ ᱫᱚ PFSI ᱠᱚ ᱠᱟᱴᱟᱣ ᱠᱟᱛᱮ ᱡᱮ ESI ᱢᱮᱛᱟᱜ ᱜᱮᱭᱟ ᱠᱚ, ESI card ᱡᱟᱦᱟᱸᱭᱴᱟᱜ, ᱚᱱᱟ ᱫᱚ ᱢᱟᱨᱟᱝ ᱞᱟᱹᱴᱩ ᱠᱷᱟᱱ ᱢᱟᱨᱟᱝ ᱞᱟᱹᱴᱩ ᱵᱮᱢᱟᱨ ᱨᱮ ᱢᱟᱱᱮ ᱡᱟᱹᱱᱤᱡ ᱵᱟᱝ ᱱᱚᱰᱮ ᱯᱷᱨᱤ ᱛᱮᱠᱚ ᱪᱤᱠᱤᱛᱥᱟ ᱢᱮᱭᱟ, ᱚᱱᱟ ᱠᱟᱨᱰ ᱴᱟᱜ ᱛᱟᱦᱮᱸ ᱞᱮᱠᱷᱟᱡ᱾ ᱥᱟᱜᱚᱨ ᱠᱟᱱᱟ ᱥᱮ ᱪᱮᱫ ᱱᱚᱛᱮ? ᱥᱟᱜᱚᱨ ᱢᱟᱱᱮ ᱠᱟᱹᱴᱤᱡ ᱤᱭᱟᱹ ᱵᱚᱞᱚ ᱠᱟᱱᱟ᱾ ᱦᱮᱸ, ᱦᱮᱸ, ᱥᱟᱜᱚᱨ ᱨᱮᱱᱟᱜ ᱴᱩᱵ ᱴᱟᱜ ᱱᱚᱛᱮ ᱵᱚᱞᱚ ᱠᱟᱱᱟ᱾ ᱟᱨ ᱱᱤᱭᱟᱹ ᱧᱮᱞᱚᱜ ᱠᱟᱱᱟ ᱦᱟᱱᱛᱮ ᱠᱷᱚᱡ ᱜᱮ ᱥᱮ ᱦᱟᱱᱛᱮ ᱞᱟᱦᱟ ᱛᱮ ᱥᱟᱜᱚᱨ ᱦᱩᱭ ᱠᱟᱱᱟ ᱟᱨᱚ ᱵᱟᱝ? ᱱᱚᱜᱼᱚ ᱱᱚᱝᱠᱟᱱᱟᱜ ᱠᱚᱱᱴᱮᱱᱟᱨ ᱤᱭᱟᱹ ᱜᱮᱭᱟ ᱜᱟᱛᱮ ᱠᱚ, ᱧᱮᱞ ᱫᱟᱲᱮᱭᱟᱜ ᱠᱟᱱᱟ ᱯᱮ᱾ ᱱᱚᱣᱟ ᱡᱟᱦᱟᱡᱽ ᱛᱮᱠᱚ, ᱫᱟᱜ ᱡᱟᱦᱟᱡᱽ ᱛᱮᱠᱚ ᱟᱹᱜᱩᱭ ᱜᱮᱭᱟ ᱡᱷᱟᱹᱞ ᱡᱷᱟᱹᱞ ᱠᱷᱚᱱ, ᱟᱨ ᱱᱚᱜᱼᱚ ᱱᱚᱝᱠᱟ ᱱᱚᱣᱟ ᱪᱮᱱᱱᱟᱭ ᱠᱚᱨᱮ, ᱵᱮᱝᱜᱟᱞᱳᱨ ᱠᱚᱨᱮ ᱠᱚ ᱤᱫᱤᱭᱟ ᱱᱚᱜᱼᱚ ᱱᱚᱝᱠᱟ ᱱᱚᱣᱟ ᱴᱨᱟᱠ ᱠᱚᱛᱮ᱾ ᱟᱵᱚᱣᱟᱜ ᱟᱥᱟᱢ ᱨᱮᱦᱚᱸ ᱜᱩᱣᱟᱦᱟᱴᱤ ᱨᱮ ᱢᱮᱱᱟᱜᱼᱟ, ᱚᱱᱟ ᱡᱟᱦᱟᱡᱽ ᱛᱮᱠᱚ ᱟᱹᱜᱩᱭ ᱜᱮᱭᱟ᱾ ᱚᱱᱟ ᱨᱮᱱᱟᱜ ᱤᱢᱯᱳᱨᱴ ᱮᱠᱥᱯᱳᱨᱴ ᱚᱱᱟ ᱦᱚᱸ ᱚᱸᱰᱮ ᱦᱚᱸ ᱢᱮᱱᱟᱜᱼᱟ, ᱟᱵᱚᱣᱟᱜ ᱜᱩᱣᱟᱦᱟᱴᱤ ᱨᱮᱦᱚᱸ ᱢᱮᱱᱟᱜᱼᱟ᱾ ᱞᱳᱠᱮᱞ ᱵᱟᱥ, ᱞᱳᱠᱮᱞ ᱢᱮᱱᱫᱟᱹᱧ ᱤᱭᱟᱹ ᱜᱚᱨᱢᱮᱱᱴ ᱵᱟᱥ ᱛᱟᱦᱮᱸ ᱞᱮᱱᱟ ᱚᱱᱟ ᱫᱚ᱾ ᱱᱚᱛᱮᱱᱟᱜ ᱜᱚᱨᱢᱮᱱᱴ ᱵᱟᱥ ᱠᱚ ᱚᱱᱮ ᱚᱱᱠᱟ ᱧᱮᱞᱚᱜᱼᱟ᱾ ᱛᱟᱭᱱᱚᱢ ᱥᱮᱫ ᱯᱮ ᱧᱮᱞ ᱠᱮᱫᱟ ᱡᱮ ᱚᱞᱚᱜ ᱠᱟᱱ, ᱚᱱᱟ ᱫᱚ ᱜᱚᱨᱢᱮᱱᱴ ᱵᱟᱥ ᱛᱟᱦᱮᱸ ᱠᱟᱱᱟ ᱱᱚᱛᱮᱱᱟᱜ᱾ ᱦᱟᱱᱮ ᱦᱟᱱᱛᱮ ᱧᱮᱞ ᱯᱮ, ᱢᱟᱨᱟᱝ ᱢᱟᱨᱟᱝ ᱵᱤᱞᱰᱤᱝ ᱠᱚᱠᱚ ᱵᱮᱱᱟᱣᱮᱫᱼᱟ, ᱩᱥᱩᱞ ᱩᱥᱩᱞ᱾ ᱚᱱᱟ ᱠᱚ ᱡᱚᱛᱚ ᱮᱯᱟᱨᱴᱢᱮᱱᱴ ᱠᱟᱱᱟ᱾ ᱮᱯᱟᱨᱴᱢᱮᱱᱴ ᱠᱟᱱᱟ ᱚᱱᱟ ᱠᱚ, ᱦᱚᱲ ᱛᱟᱦᱮᱸ ᱞᱟᱹᱜᱤᱫ ᱯᱚᱭᱥᱟ ᱛᱮ ᱠᱤᱨᱤᱧ ᱠᱟᱛᱮ ᱠᱚ ᱛᱟᱦᱮᱱ ᱜᱮᱭᱟ᱾ ᱡᱟᱦᱟᱸᱭ ᱴᱟᱜ ᱢᱟᱨᱟᱝ ᱢᱟᱨᱟᱝ ᱠᱚ ᱪᱟᱹᱠᱨᱤ ᱜᱮᱭᱟ, 50-60 ᱦᱟᱡᱟᱨ, 1 ᱞᱟᱠᱷ, ᱚᱱᱠᱟᱱ ᱚᱱᱠᱟᱱ ᱦᱚᱲ ᱠᱚᱠᱚ ᱛᱟᱦᱮᱱ ᱜᱮᱭᱟ ᱚᱱᱟ ᱵᱤᱞᱰᱤᱝ ᱠᱚᱨᱮ᱾ ᱦᱟᱱᱮ ᱧᱮᱞ ᱯᱮ, ᱦᱟᱱᱮ ᱚᱸᱰᱮ ᱚᱱᱟ ᱵᱳᱨᱰ ᱨᱮ ᱧᱮᱞ ᱯᱮ ᱪᱮᱫ ᱚᱞ ᱢᱮᱱᱟᱜᱼᱟ᱾ ᱞᱟᱞ ᱵᱟᱹᱛᱤ ᱡᱩᱞ ᱠᱟᱱᱟ, ᱨᱚᱠᱷᱟᱣ ᱠᱟᱱᱟ᱾ ᱱᱚᱝᱠᱟᱱᱟᱜ ᱞᱟᱞ ᱵᱟᱹᱛᱤ ᱠᱚ, ᱱᱚᱝᱠᱟ ᱟᱞᱤ ᱠᱚ ᱦᱟᱱᱛᱮ ᱱᱚᱛᱮ ᱠᱟᱱᱟ, ᱛᱟᱵᱚᱜ ᱜᱮᱭᱟ ᱠᱚ, ᱚᱱᱟ ᱴᱷᱮᱡ ᱜᱮ ᱢᱮᱱᱟᱜᱼᱟ᱾ ᱮᱠ, ᱫᱩᱭ, ᱛᱤᱱ᱾ ᱱᱚᱛᱮ ᱯᱮᱭᱟ ᱜᱟᱹᱰᱤ ᱢᱤᱫ ᱞᱟᱭᱤᱱ ᱛᱮ ᱪᱟᱞᱟᱜᱼᱟ, ᱦᱟᱱᱛᱮ ᱯᱮᱭᱟ ᱢᱟᱨᱟᱝ ᱢᱟᱨᱟᱝ ᱞᱟᱹᱴᱩ ᱟᱹᱞᱤ ᱢᱮᱱᱟᱜᱼᱟ᱾ ᱦᱟᱱᱮ ᱠᱚ ᱧᱮᱞ ᱯᱮ, ᱛᱤᱱᱟᱹᱜ ᱚᱱᱟ ᱠᱚᱯᱮ ᱧᱮᱞᱟ, ᱡᱚᱛᱚ ᱠᱳᱢᱯᱟᱱᱤ᱾ ᱢᱟᱱᱮ ᱪᱮᱱᱱᱟᱭ ᱨᱮ ᱢᱟᱱᱮ ᱵᱮᱥᱤ ᱜᱮ ᱵᱮᱥᱤ ᱢᱟᱱᱮ ᱠᱳᱢᱯᱟᱱᱤ ᱜᱮ ᱢᱮᱱᱟᱜᱼᱟ᱾ ᱱᱩᱠᱩ ᱠᱟᱰᱟ ᱧᱮᱞ ᱠᱚᱯᱮ, ᱰᱟᱹᱝᱨᱤ ᱱᱚᱰᱮ ᱛᱚᱣᱟ ᱠᱚ ᱫᱩᱦᱟᱹᱣ ᱜᱮᱭᱟ ᱱᱟᱦᱟᱜ, ᱱᱚᱣᱟ ᱜᱟᱹᱰᱤᱴᱟᱜ ᱛᱟᱵᱚᱜ᱾ ᱠᱟᱰᱟ ᱠᱚ ᱧᱮᱞ ᱠᱚᱯᱮ, ᱚᱱᱟ ᱠᱚᱨᱮ ᱰᱟᱹᱝᱨᱤ ᱠᱚ ᱱᱚᱰᱮ ᱛᱚᱣᱟ ᱠᱚᱠᱚ ᱫᱩᱦᱟᱹᱣ, ᱢᱟᱱᱮ ᱛᱚᱣᱟ ᱨᱮᱱᱟᱜ ᱵᱮᱵᱚᱥᱟᱭ ᱜᱮᱭᱟ ᱠᱚ ᱱᱚᱰᱮ ᱠᱷᱚᱡ᱾ ᱥᱮᱛᱟᱜ ᱥᱮᱛᱟᱜ ᱛᱚᱣᱟ ᱠᱚᱠᱚ ᱤᱫᱤᱭᱟᱠᱚ ᱜᱮᱭᱟ, ᱜᱟᱹᱭ ᱠᱚ, ᱰᱟᱹᱝᱨᱤ ᱠᱚ᱾ ᱱᱚᱣᱟ ᱪᱮᱱᱱᱟᱭ ᱨᱮᱦᱚᱸ ᱢᱮᱱᱟᱜ ᱠᱚᱣᱟ, ᱴᱟᱣᱩᱱ ᱨᱮ᱾ ᱵᱟᱯ ᱨᱮ, ᱟᱥᱚᱨᱤᱛ ᱠᱚᱛᱷᱟ᱾ ᱵᱟᱱᱤᱢᱟᱨᱟᱞ ᱤᱧᱡᱤᱱᱤᱭᱟᱨᱤᱝ ᱠᱚᱞᱮᱡᱽ᱾ ᱱᱚᱣᱟ ᱯᱷᱞᱟᱭᱳᱵᱷᱟᱨ ᱦᱩᱭᱩᱜᱼᱟ, ᱱᱚᱰᱮ ᱢᱮᱴᱨᱳ ᱴᱨᱮᱱ ᱠᱚ ᱵᱮᱱᱟᱣᱟ, ᱱᱚᱣᱟ ᱱᱟᱣᱟ ᱛᱮ᱾ ᱱᱚᱣᱟ ᱫᱚ ᱢᱮᱴᱨᱳ ᱥᱴᱮᱥᱚᱱ ᱦᱩᱭᱩᱜᱼᱟ, ᱱᱚᱣᱟ ᱫᱚ ᱧᱮᱞ ᱫᱟᱲᱮᱭᱟᱜ ᱠᱟᱱᱟ ᱯᱮ, ᱢᱮᱴᱨᱳ ᱪᱟᱞᱟᱜᱼᱟ ᱱᱚᱝᱠᱟ ᱛᱮ᱾ ᱱᱚᱣᱟ ᱫᱚ ᱱᱤᱛᱚᱝ ᱱᱟᱣᱟ ᱜᱮᱠᱚ ᱵᱮᱱᱟᱣᱮᱫᱼᱟ ᱱᱟᱦᱟᱜ, ᱟᱨᱚ ᱢᱟᱱᱮ 5-6 ᱢᱟᱹᱦᱱᱟᱹ ᱛᱮᱜᱮ ᱯᱩᱨᱟᱹᱣ ᱜᱚᱫᱚᱜᱼᱟ ᱱᱟᱦᱟᱜ᱾ ᱟᱨ ᱱᱚᱝᱠᱟ ᱫᱚ ᱜᱟᱹᱰᱤ ᱛᱟᱵᱚᱜᱼᱟ᱾ ᱢᱮᱴᱨᱳ ᱴᱨᱮᱱ ᱨᱮᱱᱟᱜ ᱠᱟᱱᱟ, ᱱᱚᱣᱟ ᱪᱮᱛᱟᱱ ᱨᱮᱠᱚ ᱵᱮᱱᱟᱣ ᱮᱫᱟ, ᱧᱮᱞ ᱫᱟᱲᱮᱭᱟᱜ ᱠᱟᱱᱟ ᱯᱮ᱾ ᱞᱟᱛᱟᱨ ᱛᱮ ᱜᱟᱹᱰᱤ, ᱪᱮᱛᱟᱱ ᱛᱮ ᱴᱨᱮᱱ, ᱢᱮᱴᱨᱳ ᱴᱨᱮᱱ ᱪᱟᱞᱟᱜᱼᱟ ᱚᱱᱠᱟᱛᱮ᱾ ᱱᱚᱜᱼᱚ ᱱᱚᱣᱟ ᱴᱷᱮᱱ ᱠᱷᱚᱱ ᱵᱟᱨᱭᱟ ᱦᱟᱱᱛᱮ ᱪᱟᱞᱟᱣ ᱠᱟᱱᱟ ᱢᱤᱫᱴᱟᱝ ᱟᱹᱞᱤ, ᱱᱚᱛᱮ ᱪᱟᱞᱟᱣ ᱠᱟᱱᱟ ᱢᱤᱫᱴᱟᱝ᱾ ᱧᱮᱞ ᱫᱟᱲᱮᱭᱟᱜ ᱠᱟᱱᱟ ᱯᱮ, ᱦᱟᱱᱛᱮ ᱢᱤᱫᱴᱟᱝ ᱪᱟᱞᱟᱜ ᱢᱮᱴᱨᱳ, ᱱᱚᱛᱮ ᱢᱤᱫᱴᱟᱝ᱾ ᱵᱮᱞᱮᱠ ᱵᱮᱞᱮᱠ ᱦᱩᱭᱩᱜ ᱠᱟᱱᱟ, ᱱᱚᱝᱠᱟ ᱵᱮᱱᱟᱣᱮᱫᱼᱟ ᱠᱚ᱾ ᱚᱸᱰᱮ ᱧᱮᱞ ᱢᱮ᱾ ᱦᱟᱹᱠᱩ ᱢᱟᱨᱠᱮᱴ ᱢᱮ ᱠᱟᱱᱟ ᱱᱚᱣᱟ, ᱤᱱᱟᱹᱜ ᱢᱟᱨᱟᱝ ᱛᱮ ᱧᱮᱞ ᱫᱟ ᱪᱮᱱᱱᱟᱭ ᱯᱷᱤᱥ᱾ ᱪᱮᱱᱱᱟᱭ ᱯᱷᱤᱥ ᱚᱠᱚᱞ ᱦᱟᱱᱛᱮ ᱫᱚ ᱜᱟᱰᱟ ᱢᱮᱱᱟᱜ ᱜᱮᱭᱟ, ᱥᱚᱢᱩᱱᱫᱚᱨ ᱢᱮᱱᱟᱜ ᱜᱮᱭᱟ ᱱᱟ? ᱵᱟᱹᱱᱩᱜᱼᱟ? ᱟᱪᱪᱷᱟ, ᱟᱪᱪᱷᱟ᱾ ᱦᱟᱹᱠᱩ ᱢᱟᱨᱠᱮᱴ ᱛᱟᱦᱮᱸ ᱞᱮᱱᱟ ᱜᱟᱛᱮ ᱠᱚ᱾ ᱚᱱᱟ ᱠᱚᱫᱚ ᱢᱟᱨᱠᱮᱴ ᱠᱟᱱᱟ, ᱧᱮᱞ ᱫᱟᱲᱮᱭᱟᱜ ᱠᱟᱱᱟ ᱯᱮ᱾ ᱪᱮᱫ ᱞᱮᱠᱟ ᱟᱹᱞᱩ ᱠᱚ, ᱠᱚᱵᱤ ᱠᱚᱠᱚ ᱠᱤᱨᱤᱧ ᱮᱫᱟ, ᱧᱮᱞ ᱫᱟᱲᱮᱭᱟᱜ ᱠᱟᱱᱟ ᱯᱮ᱾ ᱱᱚᱝᱠᱟ ᱛᱮ ᱞᱟᱭᱤᱱ ᱞᱟᱭᱤᱱ ᱵᱟᱡᱟᱨ ᱞᱟᱜᱟᱣ ᱠᱟᱱᱟ ᱛᱮᱦᱮᱧ᱾ ᱱᱚᱰᱮ ᱵᱟᱡᱟᱨ ᱞᱟᱜᱟᱜ ᱜᱮᱭᱟ ᱛᱮᱦᱮᱧ ᱫᱮᱵᱟᱨ ᱫᱤᱱ᱾ ᱟᱨ ᱱᱚᱰᱮ ᱠᱷᱚᱡ ᱞᱩᱜᱽᱲᱤᱡ ᱫᱚᱠᱚ ᱵᱟᱡᱟᱨᱟ᱾ ᱱᱚᱣᱟ ᱴᱷᱮᱡ ᱠᱷᱚᱡ, ᱦᱮᱸ᱾ ᱟᱨ ᱱᱚᱰᱮ, ᱱᱚᱣᱟ ᱴᱷᱮᱡ ᱠᱷᱚᱡ ᱫᱚ ᱞᱩᱜᱽᱲᱤᱡ ᱫᱚᱠᱟᱱ ᱧᱮᱞ ᱫᱟᱲᱮᱭᱟᱜ ᱠᱟᱱᱟ ᱯᱮ, ᱱᱚᱜᱼᱚᱭ ᱠᱚ᱾ ᱱᱤᱛᱚᱝ ᱠᱚ ᱦᱤᱡᱩᱜ ᱠᱟᱱᱟ ᱱᱟᱦᱟᱜ, ᱩᱰᱩᱝᱮᱜᱼᱟ ᱠᱚ ᱱᱟᱦᱟᱜ᱾ 9ᱴᱟ ᱵᱟᱡᱟᱜ ᱠᱟᱱᱟ ᱛᱚ, ᱱᱟᱦᱟᱜ ᱩᱰᱩᱝᱮᱜᱼᱟ ᱠᱚ ᱱᱟᱦᱟᱜ᱾ ᱦᱟᱱᱛᱮ ᱛᱟᱭᱱᱚᱢ ᱥᱮᱫ ᱜᱮ, ᱛᱟᱭᱱᱚᱢ ᱥᱮᱫ ᱜᱮ ᱛᱟᱦᱮᱱᱟ ᱵᱟᱝ ᱵᱟᱡᱟᱨ ᱫᱚ? ᱚᱱᱟ ᱫᱚᱞᱚᱝᱴᱟ ᱦᱩᱭ ᱠᱟᱱᱟ, ᱚᱱᱟ ᱫᱚᱞᱚᱝᱴᱟ ᱱᱚᱛᱮ ᱟᱹᱛᱩ ᱨᱮ᱾ ᱱᱚᱜᱼᱚ ᱱᱚᱣᱟ ᱠᱚᱨᱮ ᱦᱚᱞᱚ ᱞᱟᱜᱟᱣ ᱠᱟᱱ ᱜᱮᱭᱟ, ᱧᱮᱞᱮᱫ ᱜᱮᱭᱟ ᱯᱮ᱾ ᱱᱚᱛᱮ ᱥᱮᱠᱮᱱᱰ ᱦᱮᱱᱰ ᱞᱩᱜᱽᱲᱤ ᱫᱚ ᱰᱷᱮᱨ ᱟᱹᱠᱷᱨᱤᱧ ᱜᱮᱭᱟ ᱠᱚ ᱦᱟᱸᱜ᱾ ᱦᱟᱛᱟᱣ ᱦᱚᱸᱠᱚ ᱦᱟᱛᱟᱣ ᱜᱮᱭᱟ ᱦᱚᱲ ᱠᱚ ᱵᱮᱥᱤᱨ ᱵᱷᱟᱜᱽ᱾ ᱢᱚᱡᱽ ᱢᱚᱡᱽ ᱜᱮ ᱢᱮᱱᱟᱜᱼᱟ ᱚᱱᱟ ᱠᱚ, ᱢᱟᱱᱮ ᱠᱤᱥᱟᱹᱬ ᱠᱤᱥᱟᱹᱬ ᱚᱲᱟᱜ ᱨᱮᱱ ᱦᱚᱲᱟᱜ ᱵᱟᱝ ᱠᱷᱟᱡ ᱫᱚ ᱠᱳᱢᱯᱟᱱᱤ ᱱᱚᱰᱮ ᱰᱷᱮᱨ ᱢᱮᱱᱟᱜᱼᱟ ᱛᱚ᱾ ᱨᱤᱡᱮᱠᱴ ᱢᱟᱞ ᱠᱚ ᱮᱢ ᱥᱮ ᱠᱚᱢᱛᱤ ᱫᱟᱢ ᱛᱮᱠᱚ ᱟᱹᱠᱷᱨᱤᱧ ᱠᱟᱜ ᱜᱮᱭᱟ ᱦᱟᱸᱜ᱾ ᱧᱮᱞ ᱫᱟᱲᱮᱭᱟᱜ ᱠᱟᱱᱟ ᱵᱮᱱ, ᱤᱱᱟᱹᱜ ᱢᱚᱡᱽ ᱢᱚᱡᱽ ᱚᱸᱰᱮ ᱞᱩᱜᱽᱲᱤ ᱠᱚ ᱢᱮᱱᱟᱜᱼᱟ᱾ ᱟᱨ ᱦᱤᱱᱫᱤ ᱣᱟᱞᱟ ᱜᱮ ᱧᱮᱞ ᱫᱟᱲᱮᱭᱟᱜ ᱠᱟᱱᱟ ᱵᱮᱱ, ᱡᱚᱛᱚ ᱦᱤᱱᱫᱤ ᱣᱟᱞᱟ ᱜᱮ ᱢᱮᱱᱟᱜ ᱠᱚᱣᱟ᱾ ᱱᱚᱣᱟ ᱛᱟᱢᱤᱞ ᱣᱟᱞᱟ ᱠᱚ ᱤᱱᱟᱹᱜ ᱵᱟᱹᱱᱩᱜ ᱠᱚᱜᱮᱭᱟ ᱱᱚᱣᱟ ᱴᱷᱮᱱ᱾ ᱛᱟᱢᱤᱞ ᱠᱚ ᱵᱟᱠᱚ ᱠᱟᱹᱢᱤ ᱜᱮᱭᱟ ᱯᱷᱮᱠᱴᱚᱨᱤ ᱠᱚᱨᱮ ᱦᱟᱸᱜ᱾ ᱢᱤᱫᱴᱮᱱ ᱵᱟᱨᱭᱟ ᱠᱚ ᱠᱟᱹᱢᱤ ᱜᱮᱭᱟ, ᱤᱱᱟᱹᱜ ᱠᱚ ᱵᱟᱠᱚ ᱠᱟᱹᱢᱤ ᱵᱟᱲᱟᱭ ᱜᱮᱭᱟ᱾ ᱱᱚᱜᱼᱚᱭ ᱧᱮᱞ ᱫᱟᱲᱮ ᱯᱷᱞᱟᱭᱳᱵᱷᱟᱨ ᱪᱮᱫ ᱞᱮᱠᱟ ᱱᱚᱜᱼᱚ ᱱᱚᱝᱠᱟ ᱛᱮ᱾ ᱱᱚᱣᱟ ᱫᱚ ᱪᱮᱛᱟᱱ ᱨᱮᱜᱮ ᱜᱟᱹᱰᱤ ᱪᱟᱞᱟᱜ ᱠᱟᱱᱟ, ᱚᱱᱮ ᱞᱟᱛᱟᱨ ᱨᱮ ᱵᱟᱹᱞᱤ ᱢᱮᱱᱟᱜᱼᱟ᱾ ᱱᱚᱜᱼᱚ ᱱᱚᱝᱠᱟ ᱪᱮᱱᱱᱟᱭ ᱨᱮ ᱡᱚᱛᱚ ᱢᱟᱱᱮ ᱯᱷᱞᱟᱭᱳᱵᱷᱟᱨ ᱜᱮ ᱯᱷᱞᱟᱭᱳᱵᱷᱟᱨ ᱢᱮᱱᱟᱜᱼᱟ᱾ ᱚᱱᱟ ᱪᱮᱛᱟᱱ ᱛᱮ ᱜᱟᱹᱰᱤ ᱦᱤᱡᱩᱜᱼᱟ, ᱦᱟᱱᱛᱮ ᱠᱷᱚᱱ ᱱᱚᱛᱮ ᱠᱷᱚᱱ ᱦᱚᱨ ᱰᱟᱦᱟᱨ ᱢᱮᱱᱫᱟᱹᱧ ᱥᱮ ᱪᱮᱱᱱᱟᱭ ᱨᱮ ᱛᱤᱱᱟᱹᱜ ᱢᱮᱱᱟᱜᱼᱟ᱾ ᱟᱨ ᱱᱤᱛᱚᱜ ᱱᱟᱦᱟᱜ ᱟᱥᱛᱮ ᱟᱥᱛᱮ ᱱᱟᱦᱟᱜ ᱢᱮᱱ ᱴᱟᱣᱩᱱ ᱮᱨᱤᱭᱟ ᱨᱮ ᱵᱚᱞᱚᱜ ᱠᱟᱱᱟ ᱱᱟᱦᱟᱜ᱾ ᱜᱟᱛᱮ ᱠᱚ ᱧᱮᱞ ᱫᱟᱲᱮᱭᱟᱜ ᱠᱟᱱᱟ ᱯᱮ, ᱟᱨ ᱟᱥᱛᱮ ᱜᱮ ᱪᱟᱞᱟᱣ ᱮᱫᱟᱭ ᱩᱱᱤ ᱵᱟᱭᱤᱠ᱾ ᱡᱤᱭᱳ, ᱩᱱᱤᱭᱟᱜ ᱜᱮ ᱫᱤᱱ᱾ ᱜᱟᱹᱰᱤ ᱦᱚᱸ ᱯᱩᱨᱟᱹ ᱵᱟᱨᱭᱟ ᱥᱟᱭᱞᱮᱱᱥᱟᱨ ᱨᱮᱱᱟᱜ ᱮ ᱦᱟᱛᱟᱣ ᱠᱟᱫᱟ, ᱟᱨ ᱦᱟᱹᱱᱤ ᱟᱫ ᱩᱛᱟᱹᱨ ᱮᱱᱟᱭ ᱱᱟᱦᱟᱜ᱾ ᱱᱚᱣᱟ ᱫᱚ ᱢᱮᱰᱤᱠᱮᱞ ᱠᱚᱞᱮᱡᱽ ᱠᱟᱱᱟ᱾ ᱠᱳᱞᱠᱟᱛᱟ 17,000 ᱠᱤᱞᱳᱢᱤᱴᱟᱨ ᱢᱮᱱᱟᱜᱼᱟ ᱢᱮᱱᱛᱮ ᱱᱚᱰᱮ ᱠᱷᱚᱱ᱾ ᱟᱨ ᱱᱚᱰᱮ ᱫᱚ ᱱᱚᱝᱠᱟ ᱜᱮ ᱩᱥᱩᱞ ᱩᱥᱩᱞ ᱱᱟᱦᱟᱜ ᱧᱮᱞ ᱧᱟᱢᱟᱯᱮ ᱤᱭᱟᱹ ᱠᱚ, ᱵᱤᱞᱰᱤᱝ ᱠᱚ ᱱᱚᱣᱟ ᱪᱮᱱᱱᱟᱭ ᱴᱟᱣᱩᱱ ᱨᱮᱫᱚ, ᱢᱮᱱ ᱥᱤᱴᱤ ᱨᱮ᱾ ᱱᱤᱛᱚᱜ ᱦᱚᱸ ᱢᱮᱱ ᱥᱤᱴᱤ ᱟᱹᱣᱨᱤ ᱜᱮ ᱛᱤᱭᱳᱜᱚᱜᱼᱟ᱾ ᱡᱟᱦᱟᱸᱴᱟᱜ ᱨᱮᱜᱮ ᱢᱮᱱ ᱥᱤᱴᱤ ᱥᱮᱱᱴᱨᱟᱞ ᱪᱮᱱᱱᱟᱭ ᱢᱮᱛᱟᱜ ᱜᱮᱭᱟ ᱠᱚ, ᱚᱱᱟ ᱴᱷᱮᱡ ᱮᱠᱢᱩᱲ ᱠᱚ, ᱚᱱᱟ ᱠᱚ ᱢᱮᱱ ᱥᱤᱴᱤ ᱯᱟᱲᱟᱜ ᱜᱮᱭᱟ ᱪᱮᱱᱱᱟᱭ ᱨᱮᱱᱟᱜ᱾ ᱠᱚᱢ ᱧᱟᱢ ᱫᱟᱲᱮᱭᱟᱜ ᱜᱮᱭᱟ ᱯᱮ ᱜᱟᱛᱮ ᱠᱚ᱾ ᱛᱚ ᱱᱚᱣᱟ ᱫᱚ ᱚᱞᱚᱜ ᱜᱟᱱ ᱥᱟᱭᱤᱰ ᱧᱚᱜ ᱨᱮ ᱢᱮᱱᱟᱜᱼᱟ᱾ ᱧᱮᱞ ᱫᱟᱲᱮᱭᱟᱜ ᱵᱤᱞᱰᱤᱝ ᱠᱚ᱾ ᱱᱚᱝᱠᱟᱱ ᱚᱲᱟᱜ ᱨᱮ ᱛᱟᱦᱮᱸ ᱞᱟᱹᱜᱤᱫ ᱫᱚ ᱠᱤᱥᱢᱚᱛ ᱞᱟᱜᱮ᱾ ᱟᱵᱚ ᱦᱚᱲᱟᱜ ᱫᱚ ᱠᱤᱥᱢᱚᱛ ᱫᱚ ᱵᱟᱹᱱᱩᱜᱼᱟ ᱱᱚᱝᱠᱟᱱ ᱚᱲᱟᱜ ᱨᱮ ᱛᱟᱦᱮᱸ ᱨᱮᱱᱟᱜ᱾ ᱱᱚᱝᱠᱟᱱ ᱚᱲᱟᱜ ᱟᱨ ᱱᱚᱜᱼᱚ ᱱᱚᱝᱠᱟᱱ ᱜᱟᱹᱰᱤ ᱧᱮᱞ ᱫᱟᱲᱮᱭᱟᱜ ᱠᱟᱱᱟ ᱯᱮ᱾ ᱱᱚᱣᱟ ᱜᱟᱹᱰᱤ ᱧᱮᱞ ᱯᱮ ᱟᱨ ᱱᱚᱣᱟ ᱚᱲᱟᱜ ᱧᱮᱞ ᱯᱮ᱾ ᱟᱨ ᱱᱚᱝᱠᱟᱱ ᱚᱲᱟᱜ ᱨᱮ ᱛᱟᱦᱮᱸ ᱞᱟᱹᱜᱤᱫ ᱠᱤᱥᱢᱚᱛ ᱞᱟᱜᱮ ᱜᱟᱛᱮ ᱠᱚ᱾ ᱚᱱᱟᱛᱮ ᱢᱮᱱ ᱜᱮᱭᱟ ᱠᱚ, ᱱᱚᱣᱟ ᱚᱞᱚᱜ ᱯᱟᱲᱦᱟᱜ ᱞᱮᱠᱷᱟᱡ ᱱᱚᱝᱠᱟᱱᱟᱜ ᱦᱩᱭ ᱠᱚᱜᱼᱟ᱾ ᱪᱚᱞᱚ, ᱚᱞᱚᱜ ᱯᱟᱲᱦᱟᱜ ᱵᱟᱵᱚᱱ ᱯᱟᱲᱦᱟᱣ ᱵᱟᱲᱟ ᱞᱮᱱᱟ, ᱚᱱᱟᱛᱮ ᱠᱟᱹᱢᱤ ᱞᱟᱭᱤᱯᱷ ᱨᱮᱵᱚᱱ ᱧᱟᱢ ᱠᱮᱜᱼᱟ᱾ ᱠᱤᱥᱢᱚᱛ ᱵᱟᱝ ᱛᱟᱦᱮᱸ ᱞᱮᱱᱟ, ᱪᱮᱫ ᱮᱢ ᱢᱮᱱᱟ᱾ खाली खाली नहीं होगा तो कुछ करो। ᱱᱚᱛᱮ ᱪᱮᱛᱟᱱ ᱦᱚᱸ ᱯᱷᱞᱟᱭᱳᱵᱷᱟᱨ, ᱱᱚᱛᱮ ᱦᱚᱸ ᱯᱷᱞᱟᱭᱳᱵᱷᱟᱨ, ᱧᱮᱞ ᱫᱟᱲᱮᱭᱟᱜ ᱠᱟᱱᱟ ᱯᱮ᱾ ᱪᱮᱛᱟᱱ ᱛᱮᱦᱚᱸ ᱜᱟᱹᱰᱤ, ᱞᱟᱛᱟᱨ ᱛᱮᱦᱚᱸ ᱜᱟᱹᱰᱤ ᱪᱟᱞᱟᱜᱼᱟ᱾ ᱮᱠᱫᱚᱢ ᱩᱱᱟᱹᱜ ᱢᱟᱱᱮ ᱦᱚᱨ ᱰᱟᱦᱟᱨ ᱨᱮᱱᱟᱜ ᱠᱚᱢᱤ ᱵᱟᱹᱱᱩᱜᱼᱟ᱾ ᱡᱩᱫᱤ ᱢᱤᱫᱴᱮᱱ ᱜᱮ ᱦᱚᱨ ᱰᱟᱦᱟᱨ ᱛᱟᱦᱮᱸ ᱞᱮᱠᱷᱟᱡ ᱜᱟᱹᱰᱤ ᱢᱤᱫ ᱨᱚᱠᱚᱢ ᱡᱟᱢ ᱜᱮ ᱡᱟᱢ ᱠᱚᱜᱼᱟ᱾ ᱜᱟᱹᱰᱤ ᱜᱷᱚᱲᱟ ᱤᱱᱟᱹᱜ ᱱᱚᱰᱮ ᱱᱚᱣᱟ ᱪᱮᱱᱱᱟᱭ ᱨᱮ ᱧᱮᱞ ᱫᱟᱲᱮᱭᱟᱜ ᱠᱟᱱᱟ ᱯᱮ, ᱪᱮᱛᱟᱱ ᱛᱮᱦᱚᱸ ᱞᱟᱛᱟᱨ ᱛᱮᱦᱚᱸ, ᱪᱮᱛᱟᱱ ᱛᱮᱦᱚᱸ ᱞᱟᱛᱟᱨ ᱛᱮᱦᱚᱸ᱾ ᱟᱨ ᱱᱚᱜᱼᱚ ᱱᱚᱝᱠᱟ ᱠᱚᱭ ᱦᱚᱲ ᱦᱚᱸ ᱢᱮᱱᱟᱜ ᱠᱚᱣᱟ᱾ ᱚᱱᱟ ᱪᱮᱱᱱᱟᱭ ᱨᱮᱱ ᱦᱚᱲ ᱠᱚ ᱵᱟᱠᱚ ᱮᱢᱟ ᱠᱚ ᱜᱮᱭᱟ ᱥᱮ ᱪᱮᱫ ᱡᱮᱱᱚ, ᱱᱩᱠᱩ ᱠᱚᱭ ᱵᱟᱲᱟᱭ ᱜᱮᱭᱟ ᱠᱚ ᱩᱱᱠᱩ ᱦᱚᱲ ᱠᱚᱫᱚ᱾ ᱵᱟᱹᱠᱤ ᱵᱮᱞᱮᱠ ᱡᱟᱭᱜᱟ ᱠᱚᱨᱮ ᱫᱚ ᱦᱚᱲ ᱫᱚ ᱠᱚᱭ ᱞᱮᱠᱷᱟᱡ ᱠᱚ ᱮᱢᱟ ᱠᱚ ᱜᱮᱭᱟ, ᱱᱚᱰᱮ ᱪᱮᱱᱱᱟᱭ ᱨᱮᱫᱚ ᱦᱚᱲ ᱠᱚ ᱵᱟᱠᱚ ᱮᱢᱟ ᱠᱚ ᱜᱮᱭᱟ ᱥᱮ ᱪᱮᱫ, ᱵᱟᱹᱧ ᱢᱮᱱ ᱫᱟᱲᱮᱭᱟᱜ ᱠᱟᱱᱟ᱾ ᱟᱨ ᱱᱩᱠᱩ ᱦᱚᱸ ᱢᱟᱱᱮ ᱠᱟᱹᱢᱤ ᱵᱟᱝ ᱠᱟᱹᱢᱤᱭᱟᱛᱮ ᱚᱱᱮ ᱱᱚᱝᱠᱟ ᱜᱮ ᱦᱮᱣᱟᱭᱮᱱᱟ ᱠᱚ ᱡᱮ ᱵᱟᱝ ᱠᱚᱭ ᱠᱚᱭ ᱛᱮ ᱡᱚᱢ ᱞᱟᱹᱜᱤᱫ ᱦᱚᱸ 1 ᱴᱟᱠᱟ, 2 ᱴᱟᱠᱟ ᱦᱚᱸ, 10 ᱴᱟᱠᱟ ᱡᱟᱦᱟᱸᱭ ᱠᱚᱴᱷᱮᱡ ᱠᱚᱠᱷᱚᱱ ᱵᱟ ᱧᱟᱢ ᱜᱮᱭᱟ, ᱠᱚᱠᱷᱚᱱ ᱵᱟ ᱵᱟᱠᱚ ᱧᱟᱢ ᱜᱮᱭᱟ᱾ ᱵᱚᱦᱩᱛ ᱠᱚᱥᱴᱚ ᱛᱮ ᱱᱩᱠᱩ ᱠᱚ ᱱᱚᱰᱮ ᱠᱚ ᱟᱹᱥᱩᱞᱚᱜ ᱠᱟᱱᱟ᱾ ᱟᱹᱰᱤ ᱫᱩᱠ ᱨᱮᱱᱟᱜ ᱠᱟᱛᱷᱟ᱾ ᱱᱩᱭ ᱨᱮᱱ ᱦᱚᱯᱚᱱ ᱛᱮᱫ ᱛᱟᱠᱚ ᱵᱟ ᱱᱩᱭ ᱨᱮᱱ ᱯᱷᱮᱢᱮᱞᱤ ᱠᱚᱫᱚ ᱚᱠᱟᱨᱮ ᱢᱮᱱᱟᱜ ᱠᱚᱣᱟ, ᱚᱱᱟ ᱫᱚ ᱤᱧ ᱦᱚᱸ ᱵᱟᱹᱧ ᱢᱮᱱ ᱫᱟᱲᱮᱭᱟᱜ ᱠᱟᱱᱟ᱾ ᱚᱠᱟ ᱠᱷᱚᱡ ᱠᱚ ᱦᱤᱡᱩᱜ ᱜᱮᱭᱟ, ᱚᱠᱟ ᱠᱷᱚᱡ ᱠᱚ ᱠᱟᱹᱢᱤ ᱜᱮᱭᱟ ᱠᱚ, ᱧᱮᱞ ᱞᱮᱠᱷᱟᱡ ᱵᱟᱹᱲᱤᱡ ᱵᱩᱡᱷᱟᱹᱜ ᱜᱮᱭᱟ, ᱢᱟᱱᱮ ᱮᱠᱫᱚᱢ᱾ ᱟᱨ ᱵᱚᱭᱚᱥᱠᱚ ᱦᱚᱲ ᱢᱟᱱᱮ ᱠᱚᱭ ᱠᱟᱛᱮ ᱡᱚᱢ ᱚᱠᱚᱭ ᱮᱢᱟᱭᱟ ᱵᱟᱭ ᱮᱢᱟᱭᱟ, ᱨᱮᱸᱜᱮᱡ ᱛᱮᱜᱮ ᱜᱤᱛᱤᱡ ᱠᱟᱱᱟᱭ᱾ ᱫᱟᱜ ᱨᱮ ᱥᱤᱛᱩᱝ ᱨᱮ ᱚᱠᱟᱨᱮ ᱜᱤᱛᱤᱡ ᱠᱟᱱᱟ ᱚᱠᱟᱨᱮ ᱵᱟᱝ, ᱚᱱᱠᱟ ᱢᱟᱱᱮ ᱵᱚᱦᱩᱛ ᱠᱟᱛᱷᱟ ᱛᱟᱦᱮᱱ ᱜᱮᱭᱟ᱾ ᱵᱷᱟᱵᱽᱱᱟ ᱪᱤᱱᱛᱟᱹ ᱞᱮᱠᱷᱟᱡ ᱢᱮᱫ ᱫᱟᱜ ᱠᱚ ᱢᱟᱱᱮ ᱡᱚᱨᱚ ᱩᱛᱟᱹᱨᱚᱜ ᱜᱮᱭᱟ ᱛᱚᱠᱷᱚᱱ ᱢᱟ ᱱᱚᱝᱠᱟ ᱦᱚᱲ ᱠᱚ ᱧᱮᱞ ᱠᱟᱛᱮ᱾ ᱟᱨ ᱪᱮᱫ ᱩᱯᱚᱨ ᱣᱟᱞᱟ ᱥᱚᱵ ᱦᱚᱲ ᱠᱚᱜᱮ ᱛᱟᱦᱮᱸ ᱞᱟᱹᱜᱤᱫ ᱡᱟᱭᱜᱟ ᱮᱢ ᱠᱟᱜ ᱠᱚᱣᱟᱭ, ᱡᱚᱱᱚᱢ ᱞᱟᱹᱜᱤᱫ, ᱢᱟᱱᱮ ᱱᱚᱰᱮ ᱧᱮᱞ ᱞᱟᱹᱜᱤᱫ ᱵᱟ ᱚᱫᱷᱤᱠᱟᱨ ᱞᱟᱹᱜᱤᱫ ᱡᱚᱛᱚ ᱦᱚᱲᱟᱜ ᱜᱮ ᱢᱮᱱᱟᱜᱼᱟ ᱱᱚᱣᱟ ᱫᱩᱱᱤᱭᱟᱹ ᱨᱮ᱾ ᱛᱚ ᱡᱟᱦᱟᱸᱭᱟᱜ ᱡᱮᱞᱮᱠᱟ ᱞᱤᱠᱷᱚᱱ ᱢᱮᱱᱟᱜᱼᱟ ᱚᱱᱠᱟ ᱜᱮ ᱦᱩᱭᱩᱜ ᱜᱮᱭᱟ, ᱤᱧᱟᱹᱜ ᱥᱮᱫ ᱠᱷᱚᱱ ᱤᱧ ᱢᱮᱱᱫᱟ ᱯᱟᱪᱮᱫ᱾ ᱟᱨ ᱵᱟᱹᱠᱤ ᱱᱚᱜᱼᱚᱭ ᱡᱟᱭᱜᱟ ᱠᱚ ᱧᱮᱞ ᱠᱟᱛᱮ ᱤᱱᱡᱚᱭ ᱛᱟᱵᱚᱱ ᱯᱮ᱾ ᱵᱮᱥᱤ ᱫᱩᱠ ᱨᱮᱱᱟᱜ ᱫᱚ ᱱᱚᱰᱮ ᱢᱟᱨᱥᱟᱰᱤᱥ ᱵᱮᱧᱡᱽ ᱨᱮᱱᱟᱜ ᱥᱳᱨᱩᱢ ᱧᱮᱞ ᱛᱟᱵᱚᱱ ᱯᱮ, ᱢᱟᱢᱩᱞᱤ ᱫᱟᱢᱤ ᱠᱳᱢᱯᱟᱱᱤ ᱞᱮᱥᱞᱤ, ᱢᱟᱨᱟᱝ ᱢᱟᱨᱟᱝ ᱫᱟᱢᱤ ᱫᱟᱢᱤ ᱠᱳᱢᱯᱟᱱᱤ ᱠᱚᱨᱮ ᱱᱚᱰᱮ HDFC bank, ᱱᱚᱛᱮ ᱢᱟᱱᱮ ᱵᱮᱝᱠ ᱠᱚ ᱪᱮᱫ ᱠᱚ ᱮᱢᱟᱱ ᱛᱮᱱᱟᱜ ᱠᱚ ᱡᱚᱛᱚ ᱱᱚᱣᱟ ᱢᱮᱱᱟᱜᱼᱟ᱾ ᱚᱱᱟᱛᱮ ᱛᱟᱢᱤᱞᱱᱟᱰᱩ ᱠᱚ, ᱛᱟᱢᱤᱞ ᱦᱚᱲ ᱠᱚᱫᱚ ᱠᱚ ᱠᱤᱥᱟᱹᱬ ᱜᱮᱭᱟ᱾ ᱢᱟᱨᱟᱝ ᱞᱟᱹᱴᱩ ᱞᱟᱹᱴᱩ ᱤᱭᱩᱱᱤᱵᱷᱟᱨᱥᱤᱴᱤ ᱠᱚ ᱢᱮᱱᱟᱜᱼᱟ᱾ ᱪᱮᱱᱱᱟᱭ ᱨᱮ ᱵᱟ ᱛᱟᱢᱤᱞᱱᱟᱰᱩ ᱨᱮ ᱪᱮᱫ ᱵᱟᱹᱱᱩᱜᱼᱟ? ᱯᱟᱲᱦᱟᱜ ᱞᱟᱹᱜᱤᱫ ᱠᱳᱞᱠᱟᱛᱟ ᱠᱷᱚᱱ ᱦᱤᱡᱩᱜ ᱜᱮᱭᱟ ᱠᱚ, ᱟᱥᱟᱢ ᱠᱷᱚᱱ ᱦᱤᱡᱩᱜ ᱜᱮᱭᱟ ᱠᱚ, ᱢᱟᱨᱟᱝ ᱢᱟᱨᱟᱝ ᱞᱟᱹᱴᱩ ᱞᱟᱹᱴᱩ ᱤᱭᱩᱱᱤᱵᱷᱟᱨᱥᱤᱴᱤ ᱠᱚ ᱢᱮᱱᱟᱜᱼᱟ, ᱠᱚᱞᱮᱡᱽ ᱠᱚ ᱢᱮᱱᱟᱜᱼᱟ ᱱᱚᱣᱟ ᱛᱟᱢᱤᱞᱱᱟᱰᱩ ᱪᱮᱱᱱᱟᱭ ᱨᱮ᱾ ᱱᱚᱰᱮ ᱜᱮ ᱛᱤᱭᱳᱜ ᱱᱟᱞᱮ ᱱᱟᱦᱟᱜ ᱜᱟᱛᱮ ᱠᱚ, ᱱᱚᱰᱮ ᱜᱮᱞᱮ ᱟᱬᱜᱚᱭᱟ᱾ ᱱᱚᱣᱟ ᱠᱳᱢᱯᱟᱱᱤ ᱨᱮᱜᱮ ᱥᱮᱠᱮᱱᱰ ᱜᱮᱴ ᱨᱮ, ᱢᱟᱨᱟᱝ ᱞᱟᱹᱴᱩ ᱜᱮ, ᱟᱭᱢᱟ ᱞᱟᱹᱴᱩ ᱜᱮᱭᱟ᱾ ᱦᱮᱸ, ᱱᱚᱰᱮ ᱨᱟᱣᱩᱱᱰ ᱠᱟᱱᱟ᱾ ᱱᱚᱰᱮ ᱠᱷᱚᱱ ᱚᱸᱰᱮ ᱛᱤᱱᱟᱹᱜ ᱡᱷᱟᱹᱞ ᱪᱟᱞᱟᱜ ᱞᱟᱹᱜᱤᱫ? ᱦᱟᱱᱟ ᱢᱮᱱ ᱜᱮ᱾ ᱟᱭᱢᱟ ᱞᱟᱹᱴᱩ ᱠᱳᱢᱯᱟᱱᱤ᱾ ᱱᱚᱰᱮ ᱠᱷᱚᱱ ᱧᱮᱞ ᱯᱮ ᱜᱟᱛᱮ ᱠᱚ, ᱤᱱᱟᱹᱜ ᱫᱤᱜᱷᱚᱞ ᱠᱳᱢᱯᱟᱱᱤ ᱱᱟᱦᱟᱜ, ᱛᱤᱱᱟᱹᱜ ᱫᱮᱨᱤ ᱥᱚᱢᱚᱭ ᱞᱟᱜᱟᱜᱼᱟ ᱱᱟᱦᱟᱜ, ᱢᱮᱛᱟ ᱯᱮᱭᱟᱹᱧ ᱱᱟᱦᱟᱜ, ᱧᱮᱞ ᱫᱟᱲᱮ᱾ ᱱᱚᱣᱟ ᱢᱤᱫᱴᱮᱱ ᱜᱮ ᱠᱳᱢᱯᱟᱱᱤ, ᱱᱚᱰᱮ ᱜᱮ ᱟᱬᱜᱚᱭᱟᱞᱮ ᱱᱟᱦᱟᱜ᱾ ᱦᱟᱱᱟ ᱴᱷᱮᱡ ᱛᱟᱭᱱᱚᱢ ᱥᱮᱫ ᱜᱮᱴ ᱯᱮ ᱧᱮᱞ ᱠᱮᱫᱟ ᱱᱟᱦᱟᱜ, ᱟᱨ ᱱᱚᱣᱟ ᱞᱟᱦᱟ ᱥᱮᱱᱟᱜ ᱜᱮᱴ ᱨᱮᱞᱮ ᱟᱬᱜᱚᱭᱟ ᱱᱟᱦᱟᱜ, ᱧᱮᱞᱟᱯᱮ ᱱᱟᱦᱟᱜ᱾ ᱱᱚᱜᱼᱚᱭ ᱚᱱᱟ ᱜᱮ ᱠᱳᱢᱯᱟᱱᱤ ᱠᱟᱱᱟ, ᱡᱟᱦᱟᱸᱴᱟᱜ ᱨᱮ ᱱᱚᱣᱟ ᱞᱮ ᱥᱟᱢᱟᱱ ᱞᱮ ᱟᱬᱜᱚᱭᱟ, ᱚᱱᱟ ᱠᱳᱢᱯᱟᱱᱤ ᱜᱮ ᱠᱟᱱᱟ᱾ ᱱᱚᱰᱮ ᱠᱷᱚᱱ ᱧᱮᱞ ᱯᱮ ᱛᱤᱱᱟᱹᱜ ᱫᱤᱜᱷᱚᱞ᱾ ᱱᱚᱰᱮ ᱫᱚ ᱛᱤᱱᱟᱹᱜ ᱦᱟᱡᱟᱨ ᱦᱟᱡᱟᱨ ᱦᱚᱲ ᱠᱚ ᱠᱟᱹᱢᱤ ᱜᱮᱭᱟ ᱥᱮ ᱪᱮᱫ? उधर, डायरेक्ट इधर डाल दो। नहीं, नहीं, उधर जाइए। सीधा, सीधा। कंपनी इधर है ना? अंदर जाएगा। हाँ। बिल एंट्री नहीं है। रुका तो नहीं, सीधा जाइए। अंदर जाएगा। अंदर, हाँ, उधर, उधर पीछे। ᱱᱚᱣᱟ ᱜᱮᱴ ᱱᱚᱝᱠᱟ ᱛᱮᱜᱮ ᱠᱚ ᱟᱫᱮᱨ ᱜᱮᱭᱟ ᱱᱟᱦᱟᱜ, ᱧᱮᱞ ᱯᱮ᱾ ᱱᱚᱣᱟ ᱜᱮᱴ ᱠᱟᱱᱟ, ᱤᱱᱟᱹᱜ ᱢᱟᱨᱟᱝ ᱠᱳᱢᱯᱟᱱᱤ, ᱱᱚᱰᱮ ᱠᱷᱚᱱ ᱟᱨ ᱛᱤᱱᱟᱹᱜ ᱡᱷᱟᱹᱞ ᱦᱟᱱᱛᱮ ᱢᱮᱱᱟᱜᱼᱟ᱾ ᱱᱚᱰᱮ ᱜᱮᱞᱮ ᱟᱬᱜᱚᱭᱟ᱾ ᱦᱟᱱᱟ ᱵᱟᱦᱨᱮ ᱨᱮ ᱟᱬᱜᱚ ᱦᱩᱭᱩᱜᱼᱟ ᱥᱮ ᱵᱷᱤᱛᱤᱨ ᱨᱮ? ᱵᱷᱤᱛᱤᱨ᱾ ᱵᱷᱤᱛᱤᱨ ᱨᱮ, ᱦᱮᱸ᱾ ᱴᱷᱤᱠ ᱜᱮᱭᱟ, ᱛᱤᱭᱳᱜ ᱱᱟᱞᱮ ᱱᱟᱦᱟᱜ᱾ ᱛᱚ ᱵᱷᱤᱛᱤᱨ ᱨᱮᱱᱟᱜ ᱫᱚ अभी अंदर जाएगा, बिल एंट्री करेगा। बिल एंट्री करेगा। बिल, आपका कागज, गाड़ी का कागज। गाड़ी का पेपर है। हाँ। ᱛᱚ ᱜᱟᱛᱮ ᱠᱚ, ᱰᱨᱟᱭᱵᱷᱟᱨ ᱮ ᱪᱟᱞᱟᱜ ᱠᱟᱱᱟ ᱮᱱᱴᱨᱤ ᱞᱟᱹᱜᱤᱫ ᱱᱟᱦᱟᱜ, ᱛᱟᱵᱚᱜ ᱞᱟᱹᱜᱤᱫ᱾ ᱛᱚ ᱵᱷᱤᱛᱤᱨ ᱨᱮᱫᱚ ᱠᱤᱡᱟᱱ ᱮᱞᱟᱣ ᱵᱟᱹᱱᱩᱜᱼᱟ, ᱠᱤᱡᱟᱱ ᱠᱮᱢᱮᱨᱟ ᱥᱮᱢᱮᱨᱟ ᱮᱞᱟᱣ ᱵᱟᱹᱱᱩᱜᱼᱟ᱾ ᱛᱚ ᱵᱷᱤᱛᱤᱨ ᱨᱮᱱᱟᱜ ᱵᱷᱤᱰᱤᱭᱳ ᱫᱚ ᱵᱟᱯᱮ ᱧᱮᱞ ᱧᱟᱢᱟ, ᱱᱚᱣᱟ ᱵᱟᱦᱨᱮ ᱨᱮ ᱠᱷᱚᱡ ᱜᱮ ᱱᱚᱣᱟ ᱱᱚᱰᱮ ᱯᱩᱨᱟᱹ ᱯᱩᱞᱤᱥ ᱪᱮᱠ ᱦᱮᱱᱟᱜ ᱠᱚᱣᱟ, ᱵᱚᱱᱫᱩᱠ ᱥᱚᱱᱫᱩᱠ ᱥᱟᱶᱛᱮ᱾ ᱦᱮᱸ, ᱦᱮᱸ, ᱦᱮᱸ᱾ ᱯᱩᱞᱤᱥ ᱠᱚ ᱢᱟᱨᱟᱝ ᱞᱟᱹᱴᱩ ᱠᱳᱢᱯᱟᱱᱤ, ᱦᱟᱹᱱᱤ ᱯᱩᱞᱤᱥ ᱦᱚᱸ ᱢᱮᱱᱟᱭᱟ ᱚᱸᱰᱮ, ᱧᱮᱞ ᱫᱟᱲᱮᱭᱟᱭ ᱠᱟᱱᱟ ᱯᱮ᱾ ᱯᱩᱞᱤᱥ ᱠᱚᱦᱚᱸ ᱱᱚᱰᱮ ᱢᱮᱱᱟᱜ ᱠᱚᱣᱟ ᱪᱮᱠ ᱞᱟᱹᱜᱤᱫ᱾ ᱱᱚᱰᱮ ᱢᱤᱫᱴᱮᱡ ᱪᱮᱠ ᱟᱠᱚ, ᱟᱨᱦᱚᱸ ᱱᱚᱰᱮ ᱢᱤᱫᱴᱮᱡ ᱪᱮᱠ ᱟᱠᱚ᱾ ᱵᱟᱨ ᱯᱮ ᱡᱟᱭᱜᱟ ᱨᱮᱠᱚ ᱪᱮᱠ ᱜᱮᱭᱟ ᱜᱟᱛᱮ ᱠᱚ᱾ ᱛᱚ ᱱᱚᱣᱟ ᱫᱚ ᱢᱟᱨᱟᱝ ᱞᱟᱹᱴᱩ ᱠᱳᱢᱯᱟᱱᱤ ᱠᱟᱱᱟ᱾ ᱛᱚ ᱰᱨᱟᱭᱵᱷᱟᱨ ᱮ ᱪᱟᱞᱟᱣ ᱠᱟᱱᱟᱭ ᱱᱟᱦᱟᱜ᱾ ᱤᱭᱟᱹ ᱞᱟᱹᱜᱤᱫ, ᱮᱱᱴᱨᱤ ᱞᱟᱹᱜᱤᱫ᱾ ᱛᱚ ᱟᱞᱮ ᱱᱚᱣᱟ ᱱᱟ ᱞᱟᱦᱟ ᱥᱮᱫ ᱨᱮ ᱜᱟᱹᱰᱤ ᱪᱟᱞᱟᱣᱱᱟ ᱮᱱᱴᱨᱤ ᱠᱟᱛᱮ᱾ ᱛᱚ ᱯᱩᱞᱤᱥ ᱠᱚᱦᱚᱸ ᱢᱮᱱᱟᱜ ᱠᱚᱣᱟ ᱱᱚᱣᱟ ᱢᱟᱨᱟᱝ ᱞᱟᱹᱴᱩ, ᱦᱟᱸᱰᱮ ᱠᱷᱚᱡ ᱜᱮᱴ ᱧᱮᱞ ᱜᱟᱱᱚᱜᱼᱟ᱾ ᱛᱚ ᱟᱨ ᱛᱤᱱᱟᱹᱜ ᱦᱟᱱᱛᱮ ᱡᱷᱟᱹᱞ ᱪᱟᱞᱟᱣ ᱠᱟᱱᱟ ᱢᱮᱱ ᱵᱟᱝ ᱫᱟᱲᱮᱭᱟᱜᱼᱟ᱾ ᱤᱱᱟᱹᱜ ᱢᱟᱨᱟᱝ ᱠᱳᱢᱯᱟᱱᱤ, ᱤᱱᱟᱹᱜ ᱢᱟᱨᱟᱝ ᱢᱟᱨᱟᱝ ᱠᱳᱢᱯᱟᱱᱤ᱾ ᱛᱚ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫ ᱮᱫᱟ ᱜᱟᱛᱮ ᱠᱚ᱾ ᱡᱩᱫᱤ ᱢᱚᱡᱽ ᱯᱮ ᱵᱩᱡᱷᱟᱹᱣ ᱠᱮᱫᱟ ᱠᱷᱟᱡ M2B Santali blog channel like ᱟᱨ ᱥᱟᱵᱥᱠᱨᱟᱭᱤᱵ ᱛᱟᱵᱚᱱ ᱯᱮ᱾ ᱟᱥᱤᱧ ᱫᱚᱦᱚᱭᱮᱫᱼᱟ ᱟᱨᱚ ᱦᱚᱸ ᱱᱚᱣᱟ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ᱾ ᱛᱚ ᱵᱤᱫᱟᱹᱭᱤᱧ ᱦᱟᱛᱟᱣ ᱠᱷᱚᱡᱚᱜ ᱠᱟᱱᱟ, ᱟᱨᱚ ᱵᱚᱱ ᱧᱟᱯᱟᱢᱟ ᱱᱚᱝᱠᱟ ᱜᱮ ᱟᱹᱰᱤ ᱢᱚᱡᱽ ᱵᱞᱚᱜ ᱤᱫᱤ ᱠᱟᱛᱮ᱾ ᱛᱚ ᱟᱯᱮ ᱡᱚᱛᱚ ᱱᱟᱯᱟᱭ ᱛᱮᱜᱮ ᱛᱟᱦᱮᱱ ᱛᱟᱵᱚᱱ ᱯᱮ, ᱠᱷᱮᱭᱟᱞ ᱫᱚᱦᱚᱭ ᱛᱟᱵᱚᱱ ᱯᱮ᱾ ᱛᱚ ᱢᱟ ᱛᱚᱵᱮ ᱤᱱᱠᱟᱹ ᱛᱮ ᱤᱱᱠᱟᱹ᱾ ᱡᱟᱭ ᱦᱤᱱᱫ, ᱡᱟᱭ ᱵᱷᱟᱨᱚᱛ᱾